ᱥᱟᱱᱟᱢ ᱠᱷᱚᱱ ᱢᱟᱲᱟᱝ ᱨᱮ ᱢᱟᱱᱣᱟ ᱦᱚᱯᱚᱱ ᱮᱭᱟᱭ ᱜᱚᱴᱟᱝ ᱯᱟᱹᱨᱤᱥ ᱚᱠᱟ ᱡᱟᱭᱜᱟ ᱨᱮᱵᱚᱱ ᱯᱟᱹᱨᱤᱥ ᱞᱮᱱᱟ, ᱚᱱᱟ ᱯᱟᱹᱨᱤᱥ ᱨᱮᱱᱟᱜ ᱯᱟᱹᱨᱤᱥ ᱫᱚ ᱪᱮᱫ ᱪᱮᱫ ᱠᱚ ᱯᱟᱹᱨᱤᱥ ᱛᱟᱦᱮᱸ ᱠᱟᱱᱟ, ᱛᱚ ᱚᱱᱟ ᱵᱚᱱ ᱵᱟᱲᱟᱭᱟ᱾ ᱟᱨ ᱥᱟᱶ ᱛᱮᱵᱚᱱ ᱵᱟᱲᱟᱭᱟ ᱟᱵᱚ, ᱟᱨ ᱤᱱᱟᱹ ᱛᱟᱭᱱᱚᱢ ᱢᱚᱬᱮ ᱜᱚᱴᱟᱝ ᱵᱚᱱ ᱯᱟᱹᱨᱤᱥ ᱡᱩᱴᱤᱡ ᱮᱱᱟ᱾ ᱚᱱᱟ ᱢᱚᱬᱮ ᱯᱟᱹᱨᱤᱥ ᱚᱠᱟ ᱡᱟᱭᱜᱟ ᱨᱮᱵᱚᱱ ᱯᱟᱹᱨᱤᱥ ᱞᱮᱱᱟ ᱟᱨ ᱚᱱᱟ ᱪᱮᱫ ᱪᱮᱫ ᱠᱚ ᱯᱟᱹᱨᱤᱥ ᱠᱟᱱᱟ, ᱱᱚᱣᱟ ᱦᱚᱸᱵᱚᱱ ᱵᱟᱲᱟᱭᱟ᱾ ᱥᱟᱱᱟᱢ ᱠᱚᱜᱮ ᱡᱚᱦᱟᱨ᱾ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱥᱮᱫ ᱠᱷᱚᱱ ᱤᱧ ᱜᱮ ᱥᱩᱵᱷᱟᱥ ᱢᱩᱨᱢᱩ᱾ ᱟᱨ ᱛᱮᱦᱮᱧ ᱵᱚᱱ ᱟᱸᱡᱚᱢᱟ ᱡᱟᱦᱟᱸ ᱴᱚᱯᱤᱠ ᱯᱮ ᱟᱸᱡᱚᱢ ᱠᱮᱫ, ᱟᱨ ᱱᱚᱣᱟ ᱟᱹᱨᱤᱪᱟᱹᱞᱤ ᱟᱹᱠᱤᱞ ᱤᱭᱩᱴᱤᱭᱩᱵᱽ ᱪᱮᱱᱮᱞ ᱨᱮ ᱡᱟᱦᱟᱸᱭ ᱯᱮ ᱱᱟᱣᱟ ᱜᱮ ᱠᱷᱟᱱ ᱥᱟᱵᱥᱠᱨᱟᱭᱤᱵ ᱯᱮ᱾ ᱟᱨ ᱱᱚᱣᱟ ᱵᱷᱤᱰᱤᱭᱳ ᱧᱮᱞ ᱠᱟᱛᱮ ᱡᱩᱫᱤ ᱡᱟᱦᱟᱱᱟᱜ ᱚᱱᱠᱟᱱᱟᱜ ᱵᱮᱥ ᱵᱟᱹᱲᱤᱡ ᱯᱮ ᱟᱸᱡᱚᱢ ᱠᱮᱫ ᱠᱷᱟᱱ, ᱥᱮ ᱯᱮ ᱟᱯᱮᱭᱟᱜ ᱢᱚᱱᱮ ᱨᱮ ᱚᱱᱠᱟᱱ ᱵᱮᱥ ᱵᱟᱹᱲᱤᱡ ᱯᱮ ᱵᱩᱡᱷᱟᱹᱣᱮᱫ ᱠᱟᱱ ᱠᱷᱟᱱ, ᱛᱚᱵᱮ ᱠᱚᱢᱮᱱᱴ ᱯᱮ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱞᱟᱭᱤᱠ ᱯᱮ, ᱟᱨ ᱥᱟᱯᱳᱨᱴ ᱯᱮ ᱮᱢᱚᱜ ᱠᱟᱱ ᱠᱷᱟᱡ ᱛᱚ ᱥᱮᱭᱟᱨ ᱯᱮ᱾ ᱛᱚ ᱫᱮᱞᱟ ᱛᱚᱵᱮ ᱴᱚᱯᱤᱠ ᱵᱚᱱ ᱮᱦᱚᱵ ᱫᱟ, ᱡᱟᱦᱟᱸ ᱟᱵᱚ ᱮᱭᱟᱭ ᱯᱟᱹᱨᱤᱥ ᱚᱠᱟ ᱡᱟᱭᱜᱟ ᱨᱮᱵᱚᱱ ᱯᱟᱹᱨᱤᱥ ᱞᱮᱱᱟ᱾ ᱛᱚ ᱥᱟᱱᱟᱢ ᱦᱚᱲ ᱵᱚᱱ ᱵᱟᱲᱟᱭᱟ ᱡᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱨᱮᱱ ᱮᱭᱟᱭ ᱜᱚᱴᱟᱝ ᱠᱚᱲᱟ ᱟᱨ ᱮᱭᱟᱭ ᱜᱚᱴᱟᱝ ᱠᱩᱲᱤ ᱜᱤᱫᱽᱨᱟᱹ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱮᱭᱟᱭ ᱜᱚᱴᱟᱝ ᱠᱚᱲᱟ ᱜᱤᱫᱽᱨᱟᱹ ᱟᱨ ᱮᱭᱟᱭ ᱜᱚᱴᱟᱝ ᱠᱩᱲᱤ ᱜᱤᱫᱽᱨᱟᱹ ᱵᱮᱵᱩᱡᱽ ᱨᱮ ᱵᱚᱭᱦᱟ ᱵᱚᱭᱦᱟ ᱠᱚ ᱵᱟᱯᱞᱟ ᱞᱮᱱ ᱤᱭᱟᱹᱛᱮ, ᱯᱤᱞᱪᱩ ᱦᱟᱲᱟᱢ ᱟᱨ ᱯᱤᱞᱪᱩ ᱵᱩᱲᱦᱤ ᱢᱟᱠᱤᱱ ᱵᱟᱲᱟᱭ ᱠᱟᱱ ᱛᱟᱦᱮᱱ ᱜᱮᱭᱟ ᱡᱮ ᱵᱚᱭᱦᱟ ᱵᱚᱭᱦᱟ ᱫᱚ ᱵᱟᱝ ᱠᱚ ᱵᱟᱯᱞᱟᱜᱼᱟ᱾ ᱢᱮᱱᱠᱷᱟᱱ ᱚᱱᱟ ᱚᱠᱛᱮ ᱨᱮ ᱩᱱᱠᱩ ᱵᱚᱭᱦᱟ ᱵᱚᱭᱦᱟ ᱠᱚ ᱵᱟᱯᱞᱟ ᱞᱮᱱᱟ᱾ ᱟᱫᱚ ᱦᱤᱡᱩᱜ ᱠᱟᱱ ᱚᱠᱛᱮ ᱨᱮ ᱡᱮᱢᱚᱱ ᱵᱚᱭᱦᱟ ᱵᱚᱭᱦᱟ ᱟᱨ ᱱᱚᱝᱠᱟ ᱵᱟᱝ ᱠᱚ ᱵᱟᱯᱞᱟᱜ, ᱛᱚ ᱚᱱᱟ ᱤᱭᱟᱹᱛᱮ ᱟᱹᱠᱤᱱ ᱨᱮᱱ ᱦᱚᱯᱚᱱ ᱮᱭᱟᱭ ᱯᱟᱹᱨᱤᱥ ᱛᱮᱠᱤᱱ ᱯᱟᱹᱨᱤᱥ ᱠᱮᱫ ᱠᱚᱣᱟ᱾ ᱟᱨ ᱚᱱᱟ ᱠᱚ ᱯᱟᱹᱨᱤᱥ ᱫᱚ ᱱᱚᱣᱟ ᱠᱚ ᱠᱟᱱᱟ: ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱨᱟᱱᱰᱤ, ᱥᱚᱨᱮᱱ ᱟᱨ ᱴᱩᱰᱩ᱾ ᱛᱚ ᱱᱚᱣᱟ ᱠᱚᱫᱚ ᱩᱱᱠᱩᱣᱟᱜ ᱯᱟᱹᱨᱤᱥ, ᱩᱱᱠᱩ ᱮᱭᱟᱭ ᱵᱚᱭᱦᱟ ᱮᱭᱟᱭ ᱯᱟᱹᱨᱤᱥ ᱛᱮᱠᱚ ᱯᱟᱹᱨᱤᱥ ᱠᱮᱫ ᱠᱚᱣᱟ᱾ ᱟᱨ ᱱᱚᱣᱟ ᱡᱟᱭᱜᱟ ᱫᱚ ᱛᱟᱦᱮᱸ ᱠᱟᱱᱟ ᱦᱤᱦᱤᱲᱤ ᱯᱤᱯᱤᱲᱤ ᱨᱮ᱾ ᱦᱤᱦᱤᱲᱤ ᱯᱤᱯᱤᱲᱤ ᱨᱮᱠᱚ ᱯᱟᱹᱨᱤᱥ ᱞᱮᱱ ᱱᱩᱠᱩ ᱮᱭᱟᱭ ᱵᱚᱭᱦᱟ᱾ ᱯᱤᱞᱪᱩ ᱦᱟᱲᱟᱢ ᱯᱤᱞᱪᱩ ᱵᱩᱲᱦᱤ ᱦᱚᱸ ᱚᱱᱟ ᱩᱱ ᱡᱚᱠᱷᱮᱱ ᱩᱱᱠᱤᱱ ᱦᱚᱸ ᱦᱤᱦᱤᱲᱤ ᱯᱤᱯᱤᱲᱤ ᱨᱮᱜᱮ ᱠᱤᱱ ᱦᱟᱨᱟ ᱞᱮᱱᱟ᱾ ᱟᱹᱠᱤᱱ ᱨᱮᱱ ᱜᱤᱫᱽᱨᱟᱹ ᱯᱤᱫᱽᱨᱟᱹ ᱦᱚᱸ ᱚᱸᱰᱮ ᱦᱤᱦᱤᱲᱤ ᱯᱤᱯᱤᱲᱤ ᱨᱮᱜᱮ ᱠᱚ ᱦᱩᱭᱱᱟ᱾ ᱟᱨ ᱦᱤᱦᱤᱲᱤ ᱯᱤᱯᱤᱲᱤ ᱨᱮᱜᱮ ᱠᱤᱱ ᱯᱟᱹᱨᱤᱥ ᱞᱮᱫ ᱠᱚᱣᱟ᱾ ᱟᱨ ᱡᱟᱦᱟᱸ ᱱᱚᱣᱟ ᱯᱟᱹᱨᱤᱥ ᱵᱚᱱ, ᱟᱨ ᱱᱤᱭᱟᱹ ᱠᱚ ᱮᱭᱟᱭ ᱯᱟᱹᱨᱤᱥ ᱫᱚ ᱮᱭᱟᱭ ᱵᱚᱭᱦᱟ, ᱢᱚᱛᱞᱚᱵ ᱮᱭᱟᱭ ᱵᱚᱭᱦᱟ ᱮᱭᱟᱭ ᱯᱟᱹᱨᱤᱥ ᱠᱚ ᱯᱟᱹᱨᱤᱥ ᱮᱱᱟ᱾ ᱛᱚ ᱚᱱᱟ ᱫᱚ, ᱚᱱᱟ ᱡᱟᱭᱜᱟ ᱨᱮᱱᱟᱜ ᱧᱩᱛᱩᱢ ᱫᱚ ᱦᱤᱦᱤᱲᱤ ᱯᱤᱯᱤᱲᱤ ᱛᱟᱦᱮᱸ ᱠᱟᱱᱟ᱾ ᱛᱚ ᱱᱚᱣᱟ ᱠᱚ ᱠᱟᱛᱷᱟ ᱡᱟᱦᱟᱸ ᱛᱤᱱᱟᱹᱜ ᱱᱤᱛ ᱦᱟᱹᱵᱤᱡ ᱧᱟᱢ ᱠᱟᱱᱟ, ᱱᱚᱣᱟ ᱠᱚ ᱠᱟᱛᱷᱟ ᱫᱚ ᱟᱹᱜᱤᱞ ᱦᱟᱯᱲᱟᱢ ᱠᱚ ᱨᱮᱭᱟᱜ ᱠᱟᱛᱷᱟ ᱠᱟᱱᱟ᱾ ᱟᱨ ᱱᱤᱭᱟᱹ ᱠᱚ ᱠᱟᱛᱷᱟ ᱛᱤᱱᱟᱹᱜ ᱠᱟᱛᱷᱟᱧ ᱞᱟᱹᱭᱟᱫ ᱵᱚᱱ ᱥᱮ ᱵᱚᱱ ᱟᱸᱡᱚᱢ ᱠᱮᱫ, ᱱᱚᱣᱟ ᱠᱚᱫᱚ ᱟᱹᱜᱤᱞ ᱦᱟᱯᱲᱟᱢ ᱨᱮᱭᱟᱜ ᱠᱟᱛᱷᱟ ᱠᱟᱱᱟ᱾ ᱟᱹᱜᱤᱞ ᱦᱟᱯᱲᱟᱢ ᱠᱚ ᱱᱚᱝᱠᱟ ᱜᱮ ᱦᱟᱲᱟᱢᱵᱟ ᱵᱩᱲᱦᱤ ᱠᱚ ᱱᱚᱝᱠᱟ ᱠᱚ ᱠᱤᱥᱟᱹ ᱟᱹᱜᱩ ᱠᱟᱫᱟ, ᱟᱨ ᱥᱮ ᱱᱚᱣᱟ ᱠᱚ ᱠᱤᱥᱟᱹ ᱠᱤᱛᱟᱹᱵ ᱨᱮᱦᱚᱸ ᱠᱚ ᱚᱞ ᱥᱚᱫᱚᱨ ᱠᱮᱫᱟ᱾ ᱟᱨ ᱮᱭᱟᱭ ᱜᱚᱴᱟᱝ ᱯᱟᱹᱨᱤᱥ ᱢᱟᱵᱚᱱ ᱟᱸᱡᱚᱢ ᱠᱮᱫᱟ, ᱟᱨ ᱢᱚᱬᱮ ᱜᱚᱴᱟᱝ ᱯᱟᱹᱨᱤᱥ ᱚᱠᱟ ᱡᱟᱭᱜᱟ ᱨᱮᱠᱚ ᱯᱟᱹᱨᱤᱥ ᱞᱮᱱᱟ ᱟᱨ ᱪᱮᱫ ᱪᱮᱫ ᱠᱚᱠᱚ ᱯᱟᱹᱨᱤᱥ ᱞᱮᱱᱟ, ᱛᱚ ᱚᱱᱟ ᱦᱚᱸᱵᱚᱱ ᱟᱸᱡᱚᱢᱟ᱾ ᱦᱤᱦᱤᱲᱤ ᱯᱤᱯᱤᱲᱤ ᱨᱮ ᱰᱷᱮᱨ ᱫᱤᱱ ᱛᱟᱦᱮᱱ ᱛᱟᱭᱱᱚᱢ ᱩᱱᱠᱩ ᱫᱚ ᱠᱷᱚᱡᱽ ᱠᱟᱢᱟᱱ ᱛᱮᱠᱚ ᱪᱟᱞᱟᱣᱱᱟ ᱟᱨ ᱚᱸᱰᱮ ᱠᱷᱚᱱ ᱥᱟᱥᱟᱝ ᱵᱮᱰᱟ ᱛᱮ᱾ ᱟᱨ ᱥᱟᱥᱟᱝ ᱵᱮᱰᱟ ᱫᱚᱠᱚ ᱞᱟᱹᱭᱟ ᱵᱟᱝᱢᱟ ᱟᱹᱰᱤ ᱢᱟᱨᱟᱝ ᱴᱟᱺᱰᱤ ᱛᱟᱦᱮᱸ ᱠᱟᱱᱟ᱾ ᱟᱨ ᱚᱱᱟ ᱥᱟᱥᱟᱝ ᱵᱮᱰᱟ ᱨᱮᱜᱮ ᱟᱨ ᱢᱚᱬᱮ ᱯᱟᱹᱨᱤᱥ ᱫᱚᱠᱚ ᱯᱟᱹᱨᱤᱥ ᱮᱱᱟ᱾ ᱟᱨ ᱚᱱᱟ ᱠᱚ ᱢᱚᱬᱮ ᱯᱟᱹᱨᱤᱥ ᱫᱚ ᱱᱚᱣᱟ ᱠᱚ ᱠᱟᱱᱟ᱾ ᱚᱱᱟ ᱠᱚ ᱯᱟᱹᱨᱤᱥ ᱫᱚ ᱱᱚᱣᱟ ᱠᱚ ᱠᱟᱱᱟ: ᱵᱟᱥᱠᱮ, ᱵᱮᱥᱨᱟ, ᱯᱟᱹᱣᱲᱤᱭᱟ, ᱪᱚᱬᱮ ᱟᱨ ᱵᱮᱫᱤᱭᱟ᱾ ᱚᱠᱟ ᱠᱚ ᱠᱤᱛᱟᱹᱵ ᱨᱮ ᱱᱚᱣᱟ ᱦᱚᱸ ᱚᱞ ᱠᱟᱱᱟ, ᱵᱮᱫᱤᱭᱟ ᱯᱟᱹᱨᱤᱥ ᱨᱮᱱ ᱦᱚᱲ ᱫᱚ ᱱᱟᱦᱟᱜ ᱡᱩᱜᱽ ᱨᱮ ᱵᱟᱝ ᱠᱚ ᱧᱟᱢᱚᱜ ᱠᱟᱱᱟ᱾ ᱡᱟᱦᱟᱸ ᱵᱚᱱ ᱟᱸᱡᱚᱢ ᱠᱮᱫ ᱱᱚᱣᱟ ᱠᱚ ᱠᱟᱛᱷᱟ, ᱱᱚᱣᱟ ᱠᱚᱫᱚ ᱟᱹᱜᱤᱞ ᱦᱟᱯᱲᱟᱢ ᱠᱚ ᱞᱟᱹᱭ ᱟᱹᱜᱩᱣᱟᱜ ᱠᱟᱛᱷᱟ ᱠᱟᱱᱟ ᱥᱮ ᱠᱤᱥᱟᱹ ᱟᱹᱜᱩᱣᱟᱜ ᱠᱟᱛᱷᱟ ᱠᱟᱱᱟ ᱥᱮ ᱠᱤᱛᱟᱹᱵ ᱨᱮ ᱚᱞᱟᱜ ᱠᱟᱛᱷᱟ ᱠᱟᱱᱟ᱾ ᱛᱚ ᱡᱟᱦᱟᱸ ᱛᱤᱱᱟᱹᱜ ᱠᱟᱛᱷᱟ ᱱᱤᱭᱟᱹ ᱯᱮ ᱠᱩᱥᱤᱭᱟᱜ ᱠᱟᱱᱟ, ᱱᱚᱣᱟ ᱵᱷᱤᱰᱤᱭᱳ ᱧᱮᱞ ᱠᱟᱛᱮ ᱡᱟᱦᱟᱸ ᱞᱮᱠᱟ ᱢᱚᱱᱮ ᱨᱮᱯᱮ ᱵᱩᱡᱷᱟᱹᱣ ᱠᱮᱫᱟ, ᱠᱚᱢᱮᱱᱴ ᱯᱮ, ᱞᱟᱭᱤᱠ ᱯᱮ ᱟᱨ ᱥᱮᱭᱟᱨ ᱯᱮ᱾